ᱡᱚᱦᱟᱨ ᱜᱮ, ᱤᱧ ᱢᱚᱱᱳ ᱦᱟᱸᱥᱫᱟ᱾ ᱛᱮᱦᱮᱧ ᱫᱚ ᱨᱟᱦᱟ ᱟᱲᱟᱝ ᱟ ᱨᱮᱭᱟᱜ ᱞᱟᱜᱟᱛ ᱵᱚᱱ ᱪᱮᱫᱟ᱾ ᱱᱚᱣᱟ ᱫᱚ ᱫᱚᱥᱟᱨ ᱦᱟᱹᱴᱤᱧ ᱠᱟᱱᱟ ᱨᱟᱦᱟ ᱟᱲᱟᱝ ᱟ ᱨᱮᱭᱟᱜ᱾ ᱟᱫᱚ ᱫᱮᱞᱟ ᱯᱟᱲᱦᱟᱣ ᱵᱚᱱ ᱪᱮᱫᱟ᱾ ᱱᱤᱛᱚᱜ ᱫᱚ ᱠᱮᱪᱮᱫ ᱟᱲᱟᱝ ᱠᱤᱱ ᱛᱟᱞᱟᱨᱮ ᱨᱟᱦᱟ ᱟᱲᱟᱝ ᱢᱮᱱᱟᱜᱼᱟ, ᱨᱟᱦᱟ ᱟᱲᱟᱝ ᱟ᱾ ᱟᱫᱚ ᱚᱱᱠᱟ ᱠᱟᱛᱮᱫ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫ ᱞᱮᱜᱮ᱾ ᱚᱛ, ᱟ, ᱚᱝ, ᱛᱟᱝ᱾ ᱚᱛ, ᱟ, ᱟᱠ, ᱛᱟᱠ᱾ ᱚᱜ, ᱟ, ᱚᱜ, ᱜᱟᱜ᱾ ᱚᱜ, ᱟ, ᱚᱝ, ᱜᱟᱝ᱾ ᱚᱜ, ᱟ, ᱟᱢ, ᱜᱟᱢ᱾ ᱚᱛ, ᱟ, ᱚᱝ, ᱛᱟᱝ᱾ ᱚᱛ, ᱟ, ᱟᱠ, ᱛᱟᱠ᱾ ᱚᱜ, ᱟ, ᱚᱜ, ᱜᱟᱜ᱾ ᱚᱜ, ᱟ, ᱚᱝ, ᱜᱟᱝ᱾ ᱚᱜ, ᱟ, ᱟᱢ, ᱜᱟᱢ᱾ ᱚᱞ, ᱟ, ᱟᱡ, ᱞᱟᱡ᱾ ᱚᱞ, ᱟ, ᱮᱲ, ᱞᱟᱲ᱾ ᱟᱠ, ᱟ, ᱚᱴ, ᱠᱟᱴ᱾ ᱟᱡ, ᱟ, ᱚᱝ, ᱡᱟᱝ᱾ ᱟᱡ, ᱟ, ᱚᱞ, ᱡᱟᱞ᱾ ᱚᱞ, ᱟ, ᱟᱡ, ᱞᱟᱡ᱾ ᱚᱞ, ᱟ, ᱮᱲ, ᱞᱟᱲ᱾ ᱟᱠ, ᱟ, ᱚᱴ, ᱠᱟᱴ᱾ ᱟᱡ, ᱟ, ᱚᱝ, ᱡᱟᱝ᱾ ᱟᱡ, ᱟ, ᱚᱞ, ᱡᱟᱞ᱾ ᱟᱢ, ᱟ, ᱚᱜ, ᱢᱟᱜ᱾ ᱟᱢ, ᱟ, ᱩᱫ, ᱢᱟᱫ᱾ ᱤᱥ, ᱟ, ᱚᱝ, ᱥᱟᱝ᱾ ᱤᱥ, ᱟ, ᱤᱨ, ᱥᱟᱨ᱾ ᱤᱥ, ᱟ, ᱮᱲ, ᱥᱟᱲ᱾ ᱟᱢ, ᱟ, ᱚᱜ, ᱢᱟᱜ᱾ ᱟᱢ, ᱟ, ᱩᱫ, ᱢᱟᱫ᱾ ᱤᱥ, ᱟ, ᱚᱝ, ᱥᱟᱝ᱾ ᱤᱥ, ᱟ, ᱤᱨ, ᱥᱟᱨ᱾ ᱤᱥ, ᱟ, ᱮᱲ, ᱥᱟᱲ᱾ ᱤᱥ, ᱟ, ᱚᱵ, ᱥᱟᱵ᱾ ᱤᱦ, ᱟ, ᱟᱹᱣ, ᱦᱟᱣ᱾ ᱤᱦ, ᱟ, ᱚᱴ, ᱦᱟᱴ᱾ ᱤᱧ, ᱟ, ᱟᱢ, ᱧᱟᱢ᱾ ᱤᱨ, ᱟ, ᱮᱯ, ᱨᱟᱯ᱾ ᱤᱥ, ᱟ, ᱚᱵ, ᱥᱟᱵ᱾ ᱤᱦ, ᱟ, ᱟᱹᱣ, ᱟᱣ᱾ ᱤᱦ, ᱟ, ᱚᱴ, ᱦᱟᱴ᱾ ᱤᱧ, ᱟ, ᱟᱢ, ᱧᱟᱢ᱾ ᱤᱨ, ᱟ, ᱮᱯ, ᱨᱟᱯ᱾ ᱤᱨ, ᱟ, ᱮᱱ, ᱨᱟᱱ᱾ ᱩᱪ, ᱟ, ᱟᱠ, ᱪᱟᱠ᱾ ᱩᱪ, ᱟ, ᱤᱥ, ᱪᱟᱥ᱾ ᱩᱫ, ᱟ, ᱚᱜ, ᱫᱟᱜ᱾ ᱩᱫ, ᱟ, ᱚᱞ, ᱫᱟᱞ᱾ ᱤᱨ, ᱟ, ᱮᱱ, ᱨᱟᱱ᱾ ᱩᱪ, ᱟ, ᱟᱠ, ᱪᱟᱠ᱾ ᱩᱪ, ᱟ, ᱤᱥ, ᱪᱟᱥ᱾ ᱩᱫ, ᱟ, ᱚᱜ, ᱫᱟᱜ᱾ ᱩᱫ, ᱟ, ᱚᱞ, ᱫᱟᱞ᱾ ᱮᱯ, ᱟ, ᱚᱞ, ᱯᱟᱞ᱾ ᱮᱯ, ᱟ, ᱮᱱ, ᱯᱟᱱ᱾ ᱮᱱ, ᱟ, ᱚᱝ, ᱱᱟᱝ᱾ ᱚᱵ, ᱟ, ᱚᱛ, ᱵᱟᱛ᱾ ᱚᱵ, ᱟ, ᱮᱱ, ᱵᱟᱱ᱾ ᱮᱯ, ᱟ, ᱚᱞ, ᱯᱟᱞ᱾ ᱮᱯ, ᱟ, ᱮᱱ, ᱯᱟᱱ᱾ ᱮᱱ, ᱟ, ᱚᱝ, ᱱᱟᱝ᱾ ᱚᱵ, ᱟ, ᱚᱛ, ᱵᱟᱛ᱾ ᱚᱵ, ᱟ, ᱮᱱ, ᱵᱟᱱ᱾ ᱱᱚᱜᱼᱚ ᱱᱚᱝᱠᱟ ᱱᱚᱣᱟ ᱠᱚᱫᱚ ᱠᱚ ᱟᱲᱟᱝᱟ, ᱱᱚᱝᱠᱟ ᱠᱚ ᱯᱟᱲᱦᱟᱣᱟ᱾ ᱟᱫᱚ ᱱᱤᱭᱟᱹ ᱯᱚᱨᱮ ᱠᱤᱪᱷᱩᱜᱟᱱ ᱟᱹᱲᱟᱹ ᱠᱚ ᱵᱮᱱᱟᱣ ᱵᱚᱱ ᱪᱮᱫᱟ᱾ ᱱᱤᱛᱚᱜ ᱫᱚ ᱢᱤᱫᱜᱟᱱ ᱟᱹᱲᱟᱹ ᱠᱚᱵᱚᱱ ᱯᱟᱲᱦᱟᱣᱟ, ᱚᱠᱟ ᱞᱮᱠᱟ ᱟᱲᱟᱝ ᱫᱚᱨᱠᱟᱨ ᱟᱨ ᱚᱠᱟ ᱞᱮᱠᱟ ᱵᱚᱱ ᱠᱮᱪᱟᱜ ᱞᱮᱠᱷᱟᱡ ᱟᱞᱜᱟ ᱛᱮᱵᱚᱱ ᱯᱟᱲᱦᱟᱣ ᱫᱟᱲᱮᱭᱟᱜᱼᱟ᱾ ᱟᱫᱚ ᱧᱮᱞ ᱞᱮᱜᱮ ᱵᱚᱱ᱾ ᱟ, ᱤᱧ, ᱟᱧ᱾ ᱩᱪ, ᱟ, ᱤᱨ, ᱪᱟᱨ᱾ ᱟᱧ, ᱪᱟᱨ, ᱟᱧᱪᱟᱨ᱾ ᱟ, ᱟᱹᱣ, ᱟᱣ᱾ ᱚᱜ, ᱟ, ᱤᱨ, ᱜᱟᱨ᱾ ᱟᱣ, ᱜᱟᱨ, ᱟᱣᱜᱟᱨ᱾ ᱟ, ᱩᱬ, ᱟᱬ᱾ ᱚᱜ, ᱟ, ᱚᱛ, ᱜᱟᱛ᱾ ᱟᱬ, ᱜᱟᱛ, ᱟᱬᱜᱟᱛ᱾ ᱟ, ᱚᱴ, ᱟᱴ᱾ ᱟᱠ, ᱟ, ᱤᱨ, ᱠᱟᱨ᱾ ᱟᱴ, ᱠᱟᱨ, ᱟᱴᱠᱟᱨ᱾ ᱟ, ᱤᱨ, ᱟᱨ᱾ ᱤᱥ, ᱟ, ᱚᱞ, ᱥᱟᱞ᱾ ᱟᱨᱥᱟᱞ, ᱟᱨᱥᱟᱞ᱾ ᱱᱚᱣᱟ ᱢᱤᱫ ᱞᱮᱠᱟ ᱵᱚᱱ ᱧᱮᱞ ᱠᱮᱜᱼᱟ, ᱱᱚᱣᱟ ᱫᱚ ᱠᱟᱹᱴᱤᱡ ᱵᱷᱮᱜᱟᱨ ᱧᱚᱜ, ᱤᱱᱠᱟᱹ ᱧᱚᱜ ᱜᱮᱭᱟ᱾ ᱡᱟᱦᱟᱸ ᱞᱮᱠᱟ ᱤᱥ ᱟ ᱥᱟ, ᱤᱥ ᱟ ᱚᱝ ᱥᱟᱝ, ᱥᱟ ᱥᱟᱝ, ᱥᱟᱥᱟᱝ᱾ ᱚᱛ ᱟ ᱛᱟ, ᱮᱲ ᱟ ᱟᱢ, ᱲᱟᱢ, ᱛᱟ ᱲᱟᱢ, ᱛᱟᱲᱟᱢ᱾ ᱚ ᱟ ᱜᱟ, ᱟᱡ ᱟ ᱮᱲ, ᱡᱟᱲ, ᱜᱟ ᱡᱟᱲ, ᱜᱟᱡᱟᱲ᱾ ᱚᱞ ᱟ ᱞᱟ, ᱟᱡ ᱟ ᱟᱹᱣ, ᱟᱡ ᱟ ᱟᱹᱣ, ᱡᱟᱣ, ᱞᱟ ᱡᱟᱣ, ᱞᱟᱡᱟᱣ᱾ ᱤᱦ ᱟ ᱦᱟ, ᱮᱰ ᱟ ᱚᱯ, ᱰᱟᱯ, ᱦᱟ ᱰᱟᱯ, ᱦᱟᱰᱟᱯ᱾ ᱟᱫᱚ ᱱᱚᱣᱟ ᱫᱚ ᱟᱨ ᱢᱤᱫ ᱞᱮᱠᱟᱛᱮ ᱦᱩᱱᱟᱹᱝ ᱯᱟᱲᱦᱟᱣ ᱜᱟᱱᱚᱜ ᱜᱮᱭᱟ, ᱡᱟᱦᱟᱸ ᱞᱮᱠᱟ ᱤᱥ ᱟ ᱤᱥ, ᱥᱟᱥ ᱟ ᱚᱝ ᱟᱝ, ᱥᱟᱥ ᱟᱝ, ᱥᱟᱥᱟᱝ, ᱱᱚᱝᱠᱟ ᱦᱚᱸ ᱯᱟᱲᱦᱟᱣ ᱫᱚ ᱜᱟᱱᱚᱜ ᱜᱮᱭᱟ᱾ ᱟᱫᱚ ᱚᱱᱟ ᱫᱚ ᱥᱩᱵᱤᱫᱷᱟ ᱪᱮᱛᱟᱱ ᱨᱮᱱᱟᱜ ᱠᱟᱛᱷᱟ ᱠᱟᱱᱟ, ᱡᱟᱦᱟᱸ ᱞᱮᱠᱟ ᱱᱚᱰᱮ ᱦᱚᱸ ᱜᱟᱱᱚᱜᱼᱟ ᱦᱩᱱᱟᱹᱝ᱾ ᱚᱛ ᱟ ᱮᱲ, ᱛᱟᱲ ᱟ ᱟᱢ, ᱟᱢ, ᱛᱟᱲ ᱟᱢ, ᱛᱟᱲᱟᱢ᱾ ᱟᱫᱚ ᱚᱱᱠᱟ ᱜᱮ ᱱᱚᱣᱟ ᱫᱚ ᱥᱩᱵᱤᱫᱷᱟ ᱦᱤᱥᱟᱹᱵ ᱛᱮ, ᱟᱫᱚ ᱱᱚᱜᱼᱚ ᱱᱚᱝᱠᱟ ᱱᱚᱣᱟ ᱨᱮᱱᱟᱜ ᱫᱚ ᱱᱚᱝᱠᱟ ᱵᱚᱱ ᱯᱟᱲᱦᱟᱣ ᱞᱮᱠᱷᱟᱱ ᱥᱩᱵᱤᱫᱷᱟ ᱵᱩᱡᱷᱟᱹᱜᱼᱟ᱾ ᱟᱫᱚ ᱚᱱᱟ ᱞᱮᱠᱟ ᱛᱮᱜᱮ ᱱᱟᱦᱟᱜ ᱤᱧ ᱞᱟᱹᱭ ᱠᱮᱜᱼᱟ ᱛᱟᱵᱚᱱ᱾ ᱟᱫᱚ ᱢᱟᱲᱟᱝ ᱥᱮᱫ ᱵᱚᱱ ᱯᱟᱲᱦᱟᱣ ᱞᱮᱜᱮ᱾ ᱮᱯ ᱟ ᱚᱛ, ᱯᱟᱛ, ᱮᱲ ᱟ ᱲᱟ, ᱯᱟᱛ ᱲᱟ, ᱯᱟᱛᱲᱟ᱾ ᱤᱥ ᱟ ᱚ, ᱥᱟᱶ, ᱚᱛ ᱟ ᱛᱟ, ᱥᱟᱶ ᱛᱟ, ᱥᱟᱶᱛᱟ᱾ ᱚ ᱟ ᱚ, ᱜᱟᱶ, ᱚᱛ ᱟ ᱛᱟ, ᱜᱟᱶ ᱛᱟ, ᱜᱟᱶᱛᱟ᱾ ᱤᱥ ᱟ ᱤᱨ, ᱥᱟᱨ, ᱩᱪ ᱟ ᱪᱟ, ᱥᱟᱨ ᱪᱟ, ᱥᱟᱨᱪᱟ᱾ ᱩᱪ ᱟ ᱟᱢ, ᱪᱟᱢ, ᱮᱯ ᱟ ᱯᱟ, ᱪᱟᱢ ᱯᱟ, ᱪᱟᱢᱯᱟ᱾ ᱟᱫᱚ ᱱᱚᱣᱟ ᱨᱮᱫᱚ ᱱᱚᱣᱟ ᱢᱟᱲᱟᱝᱟᱜ ᱯᱮᱭᱟ ᱜᱮ ᱢᱟᱲᱟᱝ ᱯᱟᱲᱦᱟᱣ ᱜᱟᱱᱚᱜᱼᱟ, ᱤᱱᱟᱹ ᱛᱟᱭᱚᱢ ᱱᱟᱛᱮᱱᱟᱜ᱾ ᱡᱩᱫᱤ ᱚᱱᱠᱟ ᱵᱟᱵᱚᱱ ᱯᱟᱲᱦᱟᱣᱟ, ᱮᱱᱠᱷᱟᱱ ᱱᱚᱣᱟ ᱨᱮᱫᱚ ᱵᱟᱭ ᱜᱟᱯᱟᱱᱟ᱾ ᱡᱟᱦᱟᱸ ᱞᱮᱠᱟ ᱦᱩᱱᱟᱹᱝ ᱮᱯ ᱟ ᱯᱟ, ᱮᱱᱠᱷᱟᱱ ᱱᱚᱰᱮ ᱚᱛ ᱵᱚᱱ ᱦᱩᱲᱟᱹᱜᱚᱜ ᱠᱟᱱᱟ, ᱪᱮᱫᱟᱜ ᱥᱮ ᱱᱚᱰᱮ ᱨᱟᱦᱟ ᱟᱲᱟᱝ ᱵᱟᱹᱱᱩᱜ ᱟᱹᱱᱤᱡ᱾ ᱮᱱᱠᱷᱟᱱ ᱱᱚᱣᱟ ᱨᱮᱫᱚ ᱮᱛᱚᱦᱚᱵᱟᱜ ᱯᱮᱭᱟ ᱢᱟᱲᱟᱝ ᱯᱟᱲᱦᱟᱣ ᱦᱩᱭᱩᱜᱼᱟ, ᱤᱱᱟᱹ ᱛᱟᱭᱚᱢ ᱢᱩᱪᱟᱹᱫ ᱥᱮᱫᱟᱜ ᱵᱟᱨᱭᱟ ᱪᱤᱠᱤ ᱯᱟᱲᱦᱟᱣ ᱦᱩᱭᱩᱜᱼᱟ, ᱮᱱᱠᱷᱟᱱ ᱜᱮ ᱱᱚᱣᱟ ᱨᱮᱫᱚ ᱪᱮᱦᱨᱟ ᱪᱮ ᱚᱱᱟ ᱤᱭᱟᱹ ᱯᱟᱲᱦᱟᱣ ᱵᱚᱱ ᱜᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾